क्या घटना घटी है? वो अभी बच्चा, मेरा बच्चा मर गया है। बच्चा का क्या नाम है? अमन सोरेन। उम्र? उम्र 7 साल। आप लोगों ने रोड जाम किया है, क्यों किया है? बच्चा मर गया, इसीलिए हमको जाम किया। आखिर बच्चा कब से विद्यालय से आपका गायब था? वो 23 तारीख से नहीं है। बोल रहा है कि आपका बेटा गुम हो गया है। तो हम बोले, मेरे पास पैसा भी नहीं था, मेरे पास सिर्फ 5000 रुपया था। हम बोले, अभी क्या करेंगे? तो हम लोग का गांव का फोन किए, बोले, ऐसे ऐसे बात है। तो संडे को मतलब उधर से आ गया कुर्की से और कागज मतलब थाना में दे दिया, मगर थाना वाला में कार्रवाई भी नहीं किया है। पता नहीं घूस खाया होगा, इसीलिए कार्रवाई नहीं किया है। हम यही कहना चाहता हूँ, उसको सीबीआई जांच होना चाहिए। क्या आपको लग रहा है कोई जान रहे हैं? पहले मास्टर को लाइए, उसके बाद पोस्टमार्टम। मास्टर आएगा। आएगा। आने दो, उसको आने दो। नहीं, नहीं सर, यहाँ नहीं आता है, यहाँ नहीं आता है। जाएगा तो जेल जाएगा। आप कहीं भी, यदि मास्टर अब आने दो ना। फिर समझिए, वो आपकी बात सुनेंगे। हाँ, सुनिए मैम। हाँ। सुनिए, आपका बात सुनेंगे। ᱵᱟᱝ ᱦᱩᱭᱩᱜᱼᱟ, ᱵᱟᱝ ᱦᱩᱭᱩᱜᱼᱟ᱾ कोई बात नहीं, कोई बात। ᱵᱟᱝ ᱦᱩᱭᱩᱜᱼᱟ᱾ आपका कसूर नहीं। ᱚᱲᱟᱜ ᱢᱟᱹᱞᱤᱠ ᱵᱟᱱᱟᱨ ᱠᱤᱱ ᱦᱤᱡᱩᱜᱼᱟ᱾ ᱤᱥᱠᱮ ᱵᱟᱱᱟᱨ ᱠᱤᱱ ᱦᱤᱡᱩᱜᱼᱟ᱾ आपका कहना है कि आप मास्टर के ऊपर केस कर रहे हैं? नहीं आएगा, नहीं आता, नहीं आता, नहीं आता। क्या कहना है? आपका क्या कहना है? बोलिए, बोलिए, बोलिए। जब तक मास्टर नहीं आएगा, तब तक कुछ नहीं होगा। ᱥᱟᱱᱟᱢ ᱠᱚᱜᱮ ᱡᱚᱦᱟᱨ ᱜᱮ ᱵᱚᱭᱦᱟ ᱠᱚ᱾ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱫᱚ ᱞᱟᱦᱟ ᱥᱮᱫ ᱵᱷᱤᱰᱤᱭᱳ ᱯᱮ ᱧᱮᱞ ᱠᱮᱫ ᱜᱮᱭᱟ, ᱢᱤᱫᱴᱮᱡ 6 ᱥᱟᱞ ᱨᱮᱱ ᱜᱤᱫᱽᱨᱟᱹ ᱩᱱᱤ ᱠᱚ ᱜᱚᱡ ᱠᱮᱫᱮᱭᱟ, ᱡᱟᱦᱟᱸ ᱫᱚ ᱥᱠᱩᱞ ᱨᱮᱠᱚ ᱵᱷᱚᱨᱛᱤ ᱞᱮᱫᱮᱭᱟ ᱟᱨ ᱥᱠᱩᱞ ᱠᱷᱚᱡ ᱠᱚ ᱜᱚᱡ ᱠᱮᱫᱮᱭᱟ᱾ ᱟᱨ ᱡᱟᱦᱟᱸ ᱫᱚ ᱥᱠᱩᱞ ᱠᱷᱚᱡ 200 ᱢᱤᱴᱟᱨ ᱫᱩᱨ ᱨᱮᱠᱚ ᱜᱤᱰᱤ ᱟᱠᱟᱫᱮᱭᱟ ᱟᱨ ᱜᱚᱡ ᱠᱟᱛᱮ ᱠᱚ ᱜᱤᱰᱤ ᱟᱠᱟᱫᱮᱭᱟ᱾ ᱢᱮᱱᱠᱷᱟᱱ ᱚᱱᱟ ᱥᱠᱩᱞ ᱨᱮ ᱛᱷᱚᱲᱟ ᱫᱤᱱ ᱞᱟᱦᱟ ᱜᱮᱠᱚ ᱟᱭᱢᱟ ᱥᱠᱩᱞ ᱜᱤᱫᱽᱨᱟᱹ ᱠᱚ ᱵᱷᱚᱨᱛᱤ ᱞᱮᱫ ᱠᱚᱣᱟ᱾ ᱢᱮᱱᱠᱷᱟᱱ ᱡᱟᱦᱟᱸ ᱵᱷᱤᱰᱤᱭᱳ ᱨᱮᱯᱮ ᱧᱮᱞ ᱠᱮᱫᱟ, ᱱᱩᱠᱤᱱ ᱴᱤᱪᱟᱨ ᱫᱚ ᱵᱟᱨᱭᱟ ᱚᱱᱟ ᱥᱠᱩᱞ ᱠᱤᱱ ᱪᱟᱞᱟᱣᱮᱫ ᱠᱟᱱ ᱛᱟᱦᱮᱸᱜᱼᱟ᱾ ᱟᱨ ᱚᱱᱟ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱱᱛ ᱢᱚᱱᱤᱠᱟ ᱥᱠᱩᱞ᱾ ᱱᱚᱣᱟ ᱫᱚ ᱫᱩᱢᱠᱟ ᱨᱟᱢᱜᱟᱲ ᱯᱨᱚᱠᱷᱚᱸᱰ ᱨᱮᱱᱟᱜ ᱠᱟᱱᱟ᱾ ᱟᱨ ᱵᱚᱭᱦᱟ ᱠᱚ, ᱦᱚᱸᱜᱼᱚ ᱱᱚᱝᱠᱟ ᱡᱟᱦᱟᱸ ᱫᱚ ᱜᱤᱫᱽᱨᱟᱹ ᱠᱚ ᱞᱟᱯᱟᱛᱟᱜ ᱠᱟᱱᱟ ᱟᱨ ᱟᱹᱰᱤ ᱫᱩᱠ ᱜᱮ ᱵᱩᱡᱷᱟᱹᱜ ᱠᱟᱱᱟ, ᱡᱟᱦᱟᱸ ᱫᱚ ᱟᱢ ᱢᱤᱫᱴᱮᱡ ᱜᱤᱫᱽᱨᱟᱹᱢ ᱫᱚᱦᱚ ᱠᱟᱭᱟ ᱥᱠᱩᱞ ᱧᱩᱛᱩᱢ ᱛᱮ, ᱢᱮᱱᱠᱷᱟᱱ ᱩᱱᱤ ᱜᱤᱫᱽᱨᱟᱹᱭ ᱜᱩᱡᱩᱜᱼᱟ ᱥᱮᱠᱚ ᱜᱚᱡᱮᱭᱟ, ᱛᱚ ᱱᱚᱣᱟ ᱫᱚ ᱟᱹᱰᱤ ᱫᱩᱠ ᱜᱮ ᱟᱹᱭᱠᱟᱹᱜᱼᱟ᱾ ᱛᱚ ᱱᱩᱠᱩ ᱠᱚ ᱟᱛᱳ ᱨᱮᱱ ᱦᱚᱲ ᱦᱮᱡ ᱠᱟᱛᱮ ᱡᱟᱦᱟᱸ ᱫᱚᱠᱚ ᱧᱮᱞ ᱠᱮᱫ ᱜᱮᱭᱟ ᱯᱮ, ᱫᱟᱞ ᱨᱟᱹᱯᱩᱫ ᱠᱟᱫᱟ ᱠᱚ ᱡᱚᱛᱚ ᱥᱠᱩᱞ ᱠᱚ ᱥᱮ ᱯᱩᱨᱟᱹ ᱡᱟᱢ ᱠᱟᱫᱟ ᱠᱚ ᱨᱳᱰ ᱠᱚ᱾ ᱟᱨ ᱩᱱᱠᱩ ᱠᱚ ᱢᱟᱝ ᱫᱟ ᱡᱟᱦᱟᱸ ᱫᱚ ᱩᱱᱠᱤᱱ ᱴᱤᱪᱟᱨ ᱢᱮᱱᱟᱜ ᱠᱤᱱ, ᱩᱱᱠᱤᱱ ᱡᱮᱢᱚᱱ ᱠᱤᱱ ᱦᱤᱡᱩᱜ, ᱟᱨ ᱩᱱᱠᱤᱱ ᱫᱚᱠᱤᱱ ᱫᱟᱹᱲ ᱠᱟᱫᱟ ᱚᱠᱟ ᱥᱮᱫ ᱪᱚ᱾ ᱫᱮᱞᱟ ᱛᱚᱵᱮ ᱵᱷᱤᱰᱤᱭᱳ ᱵᱚᱱ ᱵᱮᱜᱚᱨ ᱵᱤᱞᱚᱢ ᱛᱮᱵᱚᱱ ᱧᱮᱞ ᱠᱟᱜ ᱜᱮ᱾ पोस्टमार्टम कराना चाहते हैं। मेरा बात सुनो। क्या घटना घटी है? वो अभी बच्चा, मेरा बच्चा मर गया है। बच्चा का क्या नाम है? अमन सोरेन। उम्र? उम्र 7 साल। आप लोगों ने रोड जाम किया है, क्यों किया है? बच्चा मर गया, इसीलिए हमको जाम किया। आखिर बच्चा कब से विद्यालय से आपका गायब था? वो 23 तारीख से नहीं है। इस बात की सूचना आपको कौन दिया था? मास्टर ही दिया था। कौन? क्या नाम है मास्टर का? मास्टर का क्या नाम था? अरुण किस्कू। और किस विद्यालय में आपका बच्चा पढ़ता था? वो नर्सिंग में। किस विद्यालय में? स्कूल का नाम, स्कूल का नाम। स्कूल। संत मोनिका। संत मोनिका में पढ़ता था। हाँ। तो आज कौन सी हुआ है? आज मर गया। आज हम आए केरल से, आज तो लाश मिल गया हमको। कहाँ लाश मिला? वो उधर में, उधर स्कूल के बगल में। स्कूल के बगल में। बोल रहा है कि आपका बेटा गुम हो गया है। तो हम बोले, मेरे पास पैसा भी नहीं था, मेरे पास सिर्फ 5000 रुपया था। हम बोले, अभी क्या करेंगे? तो हम लोग का गांव का फोन किए, बोले, ऐसे ऐसे बात है। तो संडे को मतलब उधर से आ गया कुर्की से और कागज मतलब थाना में दे दिया, मगर थाना वाला में कार्रवाई भी नहीं किया है। पता नहीं घूस खाया होगा, इसीलिए कार्रवाई नहीं किया है। हम यही कहना चाहता हूँ, उसका सीबीआई जांच होना चाहिए। और मास्टर भी अभी नहीं है, क्यों नहीं? मेरा बेटा लाश अभी खेत में पड़ा हुआ, किस लिए खेत में पड़ा हुआ है? ᱵᱚᱭᱦᱟ ᱠᱚ, ᱵᱷᱤᱰᱤᱭᱳ ᱯᱮ ᱧᱮᱞ ᱠᱮᱫᱟ᱾ ᱱᱚᱣᱟ ᱠᱷᱚᱵᱚᱨ ᱟᱸᱡᱚᱢ ᱠᱟᱛᱮ ᱟᱹᱰᱤ ᱫᱩᱠ ᱜᱮ ᱟᱹᱭᱠᱟᱹᱜ ᱠᱟᱱᱟ, ᱪᱮᱫᱟᱜ ᱥᱮ ᱡᱚᱛᱚ ᱦᱚᱲ ᱜᱮ ᱥᱠᱩᱞ ᱞᱟᱭᱤᱯᱷ ᱫᱚᱵᱚᱱ ᱡᱤᱭᱟᱹᱣ ᱠᱟᱫᱟ ᱟᱨ ᱡᱚᱛᱚ ᱦᱚᱲ ᱜᱮ ᱟᱨ ᱥᱮ ᱟᱵᱚ ᱠᱚᱨᱮᱱ ᱜᱤᱫᱽᱨᱟᱹ ᱠᱚᱦᱚᱸ ᱥᱠᱩᱞ ᱨᱮᱵᱚᱱ ᱵᱷᱚᱨᱛᱤ ᱠᱟᱠᱚ ᱠᱟᱱᱟ᱾ ᱟᱨ ᱢᱮᱱᱠᱷᱟᱱ ᱢᱤᱫᱴᱮᱡ ᱥᱠᱩᱞ ᱠᱷᱚᱡ ᱜᱤᱫᱽᱨᱟᱹᱭ ᱜᱩᱡᱩᱜᱼᱟ ᱥᱮ ᱞᱟᱯᱟᱛᱟᱜᱼᱟ, ᱱᱚᱣᱟ ᱫᱚ ᱟᱹᱰᱤ ᱫᱩᱠ ᱜᱮ ᱵᱩᱡᱷᱟᱹᱜᱼᱟ᱾ ᱪᱮᱫᱟᱜ ᱥᱮ ᱱᱚᱣᱟ ᱥᱠᱩᱞ ᱫᱚ ᱢᱚᱛᱞᱚᱵ ᱦᱩᱫᱤᱥᱚᱜ ᱠᱟᱱᱟ, ᱚᱱᱟ ᱥᱠᱩᱞ ᱫᱚ ᱠᱚᱢᱡᱳᱨ ᱜᱮ ᱛᱟᱦᱮᱸ ᱠᱟᱱᱟ ᱥᱮ ᱡᱟᱦᱟᱸᱭ ᱥᱟᱛᱮ ᱱᱚᱝᱠᱟ ᱟᱴ ᱥᱟᱴ ᱛᱟᱦᱮᱸ ᱠᱟᱱᱟ ᱠᱚ, ᱡᱚᱲᱟᱣ ᱠᱚ ᱢᱮᱱᱟᱜ ᱠᱚᱣᱟ, ᱚᱱᱟᱛᱮ ᱥᱴᱩᱰᱮᱱᱴ ᱫᱚᱠᱚ ᱟᱫ ᱮᱫ ᱠᱚᱣᱟ᱾ ᱛᱚ ᱱᱩᱠᱤᱱ ᱟᱢᱟᱱ ᱥᱚᱨᱮᱱ ᱟᱨ ᱩᱱᱤᱭᱟᱜ ᱮᱡᱽ ᱫᱚ ᱦᱩᱭᱩᱜ ᱠᱟᱱ ᱛᱟᱭᱟ 7 ᱥᱟᱞ᱾ ᱟᱨ ᱢᱮᱱᱠᱷᱟᱱ ᱱᱚᱝᱠᱟ ᱠᱚ ᱞᱟᱹᱭᱫᱟ ᱡᱮ ᱟᱢᱟᱱ ᱥᱚᱨᱮᱱ ᱟᱡ ᱜᱚᱜᱚ ᱛᱟᱹᱠᱤᱱ ᱫᱚ ᱠᱟᱹᱢᱤ ᱛᱮᱠᱤᱱ ᱪᱟᱞᱟᱣ ᱟᱠᱟᱱ ᱛᱟᱦᱮᱸᱜᱼᱟ, ᱢᱮᱱᱠᱷᱟᱱ ᱯᱷᱳᱱ ᱛᱮᱠᱚ ᱞᱟᱹᱭᱟᱫ ᱠᱤᱱᱟ ᱟᱢᱟᱱ ᱥᱚᱨᱮᱱ ᱫᱚ ᱵᱟᱹᱱᱩᱭ ᱠᱟᱫᱮᱭᱟ ᱟᱨ ᱚᱠᱟ ᱥᱮᱫ ᱪᱚᱭ ᱟᱫ ᱠᱟᱱᱟ᱾ ᱢᱮᱱᱠᱷᱟᱱ ᱩᱱᱠᱤᱱ ᱠᱤᱱ ᱟᱹᱜᱩ ᱠᱮᱫᱟ ᱟᱨ ᱯᱚᱭᱥᱟ ᱠᱚ ᱵᱟᱹᱱᱩᱜ ᱛᱟᱹᱠᱤᱱᱟ, ᱢᱮᱱᱠᱷᱟᱱ ᱦᱚᱲ ᱴᱷᱮᱱ ᱠᱷᱚᱱ ᱯᱚᱭᱥᱟ ᱠᱤᱱ ᱠᱚᱭ ᱠᱮᱫᱟ ᱟᱨ ᱢᱮᱱᱠᱷᱟᱱ ᱥᱠᱩᱞ ᱛᱮᱠᱤᱱ ᱦᱮᱡ ᱮᱱᱟ᱾ ᱥᱠᱩᱞ ᱛᱮ ᱦᱮᱡ ᱠᱟᱛᱮ ᱢᱮᱱᱠᱷᱟᱱ ᱥᱮᱸᱫᱽᱨᱟ ᱠᱤᱱ ᱪᱷᱩᱴᱟᱹᱣ ᱮᱱᱟ, ᱢᱮᱱᱠᱷᱟᱱ ᱥᱠᱩᱞ ᱠᱷᱚᱱ 200 ᱢᱤᱴᱟᱨ ᱨᱮ ᱟᱛᱳ ᱦᱚᱲ ᱠᱚ ᱧᱟᱢ ᱠᱮᱫᱮᱭᱟ ᱱᱩᱭ ᱟᱢᱟᱱ ᱥᱚᱨᱮᱱ, ᱡᱟᱦᱟᱸ ᱫᱚ ᱜᱚᱡ ᱦᱚᱲᱢᱚ ᱠᱚ ᱧᱟᱢ ᱠᱮᱫᱮᱭᱟ᱾ ᱛᱚ ᱟᱨ 6 ᱫᱤᱱ ᱦᱩᱭᱩᱜ ᱠᱟᱱ ᱨᱮᱦᱚᱸ ᱡᱟᱦᱟᱸ ᱫᱚ ᱱᱩᱭ ᱟᱢᱟᱱ ᱥᱚᱨᱮᱱ ᱟᱡ ᱜᱚᱜᱚ ᱩᱱᱤ ᱛᱷᱟᱱᱟ ᱨᱮᱭ ᱨᱤᱯᱳᱨᱴ ᱞᱮᱫᱟ, ᱠᱮᱥ ᱠᱮᱫᱟ, ᱢᱮᱱᱠᱷᱟᱱ 6 ᱫᱤᱱ ᱵᱟᱫ ᱫᱚ ᱚᱱᱟ ᱨᱤᱯᱳᱨᱴ ᱨᱮᱱᱟᱜ ᱵᱟᱝ ᱫᱚ ᱨᱤᱯᱞᱟᱭ ᱦᱮᱡ ᱮᱱ, ᱵᱟᱝ ᱫᱚ ᱪᱮᱫ ᱦᱮᱡ ᱮᱱ, ᱱᱤᱛᱚᱜ ᱫᱷᱟᱹᱵᱤᱡ ᱵᱟᱠᱚ ᱨᱤᱯᱞᱟᱭ ᱠᱟᱫᱟ᱾ ᱟᱨ ᱚᱱᱟᱛᱮ ᱨᱳᱰ ᱠᱚ ᱡᱟᱢ ᱠᱮᱫᱟ ᱟᱨ ᱥᱮ ᱥᱠᱩᱞ ᱦᱚᱸᱠᱚ ᱫᱟᱞ ᱪᱷᱟᱝᱛᱟ ᱪᱷᱩᱛᱩᱨ ᱠᱟᱫᱟ᱾ ᱛᱚ ᱦᱚᱸᱜᱼᱚ ᱱᱚᱝᱠᱟ ᱟᱵᱚ ᱥᱟᱱᱛᱷᱟᱞ ᱦᱚᱯᱚᱱ ᱛᱟᱞᱟ ᱨᱮᱜᱮ ᱱᱟᱦᱟᱪᱟᱨ ᱦᱩᱭᱩᱜ ᱠᱟᱱᱟ, ᱡᱟᱦᱟᱸ ᱫᱚ ᱯᱤᱪᱷᱞᱮ ᱵᱷᱤᱰᱤᱭᱳ ᱨᱮᱧ ᱵᱮᱱᱟᱣ ᱠᱮᱫᱟ, ᱢᱤᱫᱴᱮᱡ ᱡᱟᱭᱜᱟ ᱡᱚᱢᱤ ᱟᱹᱣᱲᱤ ᱛᱮᱠᱚ ᱥᱤᱜᱽᱱᱮᱪᱟᱨ ᱦᱚᱪᱚ ᱠᱮᱫ ᱠᱚᱣᱟ ᱟᱨ ᱚᱱᱟ ᱠᱚ ᱢᱮᱱ ᱠᱮᱫᱟ ᱠᱚ, "ᱟᱯᱮ ᱫᱚᱯᱮ ᱥᱤᱜᱽᱱᱮᱪᱟᱨ ᱠᱟᱫᱟ, ᱟᱹᱠᱷᱨᱤᱧᱮᱱ ᱛᱟᱯᱮᱭᱟ ᱡᱟᱭᱜᱟ᱾" ᱛᱚ ᱦᱚᱸᱜᱼᱚ ᱱᱚᱝᱠᱟ ᱠᱚ ᱨᱮᱡ ᱮᱫ ᱵᱚᱱᱟ, ᱡᱟᱦᱟᱸ ᱫᱚ ᱱᱚᱜᱼᱚ ᱱᱚᱣᱟ ᱜᱮ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱫᱚ ᱢᱤᱫᱴᱮᱡ ᱥᱠᱩᱞ ᱠᱷᱚᱡ ᱞᱟᱯᱟᱛᱟᱜ ᱟᱭ ᱜᱤᱫᱽᱨᱟᱹ, ᱛᱚ ᱜᱚᱜᱚ ᱵᱟᱵᱟ ᱫᱚ ᱪᱮᱫ ᱠᱚ ᱪᱮᱠᱟ ᱫᱟᱲᱮᱭᱟᱜᱼᱟ? ᱟᱵᱚ ᱫᱚᱵᱚᱱ ᱦᱩᱫᱤᱥᱟ ᱥᱠᱩᱞᱤᱧ ᱤᱫᱤ ᱦᱚᱴᱚ ᱠᱟᱫᱮᱭᱟ ᱥᱤᱪᱪᱷᱟ ᱞᱟᱹᱜᱤᱫ, ᱢᱮᱱᱠᱷᱟᱱ ᱩᱱᱤ ᱫᱚ ᱵᱚᱸᱜᱟ ᱛᱟᱞᱟᱜ ᱟᱭ, ᱱᱚᱣᱟ ᱫᱚ ᱵᱟᱵᱚᱱ ᱦᱩᱫᱤᱥᱟ᱾ ᱢᱤᱫᱴᱮᱡ ᱵᱷᱟᱹᱜᱤ ᱦᱩᱫᱤᱥ ᱥᱮ ᱵᱷᱟᱹᱜᱤ ᱥᱳᱪ ᱞᱟᱹᱜᱤᱫ ᱵᱚᱱ ᱥᱮ ᱢᱤᱫᱴᱮᱡ ᱥᱤᱪᱪᱷᱟ ᱵᱚᱱ ᱮᱢᱟᱭ ᱞᱟᱹᱜᱤᱫ ᱱᱩᱭ ᱫᱚᱵᱚᱱ ᱤᱫᱤ ᱦᱚᱴᱚ ᱠᱟᱭᱟ᱾ ᱛᱚ ᱵᱚᱭᱦᱟ ᱠᱚ, ᱱᱚᱜᱼᱚ ᱱᱚᱣᱟ ᱜᱮ ᱟᱹᱰᱤ ᱢᱟᱨᱟᱝ ᱫᱩᱠ ᱠᱟᱛᱷᱟ ᱠᱟᱱᱟ᱾ ᱛᱚᱵᱮ ᱵᱚᱭᱦᱟ ᱠᱚ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾